ᱴᱷᱤᱠ ᱜᱮᱠᱚ ᱢᱮᱱ ᱠᱟᱜᱼᱟ ᱵᱚᱭᱦᱟ ᱡᱚᱱᱚ, ᱥᱚᱝᱥᱟᱨ ᱨᱮ ᱡᱟᱦᱟᱸᱭ ᱠᱩᱲᱤᱭᱟᱜ ᱨᱩᱯ ᱢᱚᱡᱽ ᱜᱮᱛᱟᱭᱟ, ᱛᱚᱵᱮ ᱠᱷᱟᱱ ᱩᱱᱤ ᱠᱩᱲᱤ ᱴᱷᱮᱱ ᱥᱟᱹᱨᱤ ᱫᱩᱞᱟᱹᱲ ᱧᱟᱢ ᱞᱟᱹᱜᱤᱫ ᱫᱚ ᱟᱹᱰᱤ ᱠᱚᱢ ᱩᱢᱤᱫ ᱫᱚᱦᱚᱭ ᱢᱮ᱾ ᱪᱮᱫᱟᱜ ᱥᱮ ᱮᱱᱛᱮᱫ ᱠᱚᱲᱟ ᱫᱚ ᱩᱱᱤ ᱠᱩᱲᱤᱭᱟᱜ ᱨᱩᱯ ᱠᱚ ᱧᱮᱞᱟ, ᱜᱩᱱ ᱫᱚ ᱵᱟᱠᱚ ᱧᱮᱞ ᱛᱟᱭᱟ, ᱢᱚᱡᱽ ᱜᱮᱛᱟᱭ ᱥᱮ ᱵᱟᱹᱲᱤᱡ ᱜᱮᱛᱟᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱵᱩᱫᱽᱫᱷᱤᱢᱟᱱ ᱦᱚᱲ ᱫᱚ ᱟᱠᱚ ᱛᱮᱜᱮ ᱞᱮᱞᱦᱟ ᱠᱚ ᱢᱮᱱ ᱡᱚᱝᱟᱜᱼᱟ ᱟᱨ ᱟᱠᱚ ᱛᱮᱜᱮ ᱦᱩᱸᱥᱤᱭᱟᱹᱨ ᱠᱚ ᱢᱮᱱ ᱡᱚᱝᱟᱜᱼᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱚᱠᱚᱭ ᱥᱟᱞᱟᱜ ᱮᱢ ᱜᱟᱞᱢᱟᱨᱟᱜ ᱠᱟᱱᱟ, ᱚᱠᱟ ᱞᱮᱠᱟᱢ ᱜᱟᱞᱢᱟᱨᱟᱜ ᱠᱟᱱᱟ, ᱚᱱᱟ ᱨᱮᱭᱟᱜ ᱫᱷᱮᱭᱟᱱ ᱫᱚᱦᱚᱭ ᱢᱮ᱾ ᱪᱮᱫᱟᱜ ᱥᱮ ᱮᱱᱛᱮᱫ ᱢᱮᱱ ᱠᱟᱜ ᱠᱚ ᱵᱚᱭᱦᱟ, ᱱᱚᱣᱟ ᱥᱚᱝᱥᱟᱨ ᱠᱷᱚᱡ ᱪᱟᱞᱟᱣ ᱟᱠᱟᱱ ᱦᱚᱲ ᱟᱨ ᱢᱚᱪᱟ ᱠᱷᱚᱡ ᱩᱰᱩᱠ ᱟᱠᱟᱱ ᱨᱚᱲ ᱛᱤᱥ ᱦᱚᱸ ᱵᱟᱝ ᱨᱩᱣᱟᱹᱲᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱟᱢ ᱡᱟᱦᱟᱸᱭ ᱥᱟᱞᱟᱜ ᱜᱮᱢ ᱜᱟᱞᱢᱟᱨᱟᱜ ᱠᱟᱱᱟ ᱵᱚᱭᱦᱟ, ᱟᱹᱰᱤ ᱦᱩᱫᱤᱥ ᱠᱟᱛᱮ ᱥᱮ ᱟᱹᱰᱤ ᱜᱩᱱᱟᱹᱱ ᱠᱟᱛᱮ ᱜᱟᱞᱢᱟᱨᱟᱜ ᱢᱮ᱾ ᱵᱚᱭᱦᱟ, ᱡᱩᱫᱤ ᱱᱚᱣᱟ ᱥᱚᱝᱥᱟᱨ ᱨᱮ ᱟᱢ ᱥᱚᱢᱚᱭᱮᱢ ᱵᱮᱨᱵᱟᱫ ᱜᱤᱰᱤ ᱠᱟᱜ ᱠᱟᱱᱟ, ᱛᱚᱵᱮ ᱠᱷᱟᱱ ᱢᱤᱫ ᱫᱤᱱ ᱦᱤᱞᱳᱜ ᱚᱱᱟ ᱥᱚᱢᱚᱭ ᱟᱢᱮ ᱵᱮᱨᱵᱟᱫ ᱜᱤᱰᱤ ᱠᱟᱢᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ 1 ᱢᱤᱱᱤᱴ ᱞᱮᱴ ᱛᱮ ᱦᱤᱡᱩᱜ ᱠᱷᱚᱱ ᱵᱷᱟᱜᱮᱭᱟ 3 ᱜᱷᱚᱱᱴᱟ ᱞᱟᱦᱟᱨᱮ ᱟᱢ ᱥᱮᱴᱮᱨ ᱠᱚᱜ ᱢᱮ᱾ ᱵᱚᱭᱦᱟ, ᱱᱚᱣᱟ ᱥᱚᱝᱥᱟᱨ ᱨᱮ ᱵᱚᱛᱚᱨᱚᱜ ᱦᱚᱲ ᱫᱚ ᱟᱭᱢᱟ ᱫᱚᱢ ᱠᱚ ᱜᱚᱡᱚᱜ ᱠᱟᱱᱟ, ᱟᱨ ᱵᱟᱦᱟᱫᱩᱨ ᱦᱚᱲ ᱫᱚ ᱱᱚᱣᱟ ᱥᱚᱝᱥᱟᱨ ᱨᱮ ᱢᱤᱫ ᱫᱚᱢ ᱜᱮᱠᱚ ᱜᱚᱡᱚᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱟᱫᱷᱟ ᱠᱟᱸᱰᱟ ᱫᱟᱜ ᱜᱮ ᱪᱷᱤᱞᱠᱟᱹᱜᱼᱟ, ᱯᱮᱨᱮᱡ ᱠᱟᱸᱰᱟ ᱫᱟᱜ ᱫᱚ ᱵᱟᱝ ᱪᱷᱤᱞᱠᱟᱹᱜᱼᱟ᱾ ᱵᱚᱭᱦᱟ, ᱱᱚᱣᱟ ᱥᱚᱝᱥᱟᱨ ᱨᱮ ᱚᱠᱟᱴᱟᱜ ᱦᱚᱸ ᱵᱟᱝ ᱢᱚᱡᱟ ᱥᱮ ᱚᱠᱟᱴᱟᱜ ᱦᱚᱸ ᱵᱟᱝ ᱵᱟᱹᱲᱤᱡᱼᱟ, ᱟᱵᱚᱣᱟᱜ ᱦᱩᱫᱤᱥ ᱜᱮ ᱢᱚᱡᱟᱜ ᱵᱮᱱᱟᱣ ᱮᱫᱟ ᱟᱨ ᱟᱵᱚᱣᱟᱜ ᱦᱩᱫᱤᱥ ᱜᱮ ᱵᱟᱹᱲᱤᱡᱟᱜ ᱵᱮᱱᱟᱣ ᱮᱫᱟ᱾ ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱥᱟᱞᱟᱜ ᱢᱚᱡᱽ ᱵᱮᱵᱚᱦᱟᱨ ᱫᱚᱦᱚᱭ ᱢᱮ, ᱢᱮᱱᱠᱷᱟᱱ ᱥᱟᱱᱟᱢ ᱦᱚᱲ ᱴᱷᱮᱱ ᱯᱟᱹᱛᱭᱟᱹᱣ ᱫᱚ ᱟᱞᱚᱢ ᱫᱚᱦᱚᱭᱟ ᱟᱨ ᱱᱚᱣᱟ ᱥᱚᱝᱥᱟᱨ ᱨᱮ ᱚᱠᱚᱭ ᱥᱟᱞᱟᱜ ᱦᱚᱸ ᱵᱟᱹᱲᱤᱡᱟᱜ ᱫᱚ ᱟᱞᱚᱢ ᱠᱟᱹᱢᱤᱭᱟ᱾ ᱢᱟᱨᱟᱝ ᱵᱩᱨᱩ ᱥᱤᱥᱤᱨᱡᱟᱹᱣᱤᱡ ᱢᱟᱱᱣᱟ ᱢᱤᱫᱴᱮᱱ ᱜᱮ ᱨᱩᱯ ᱮ ᱮᱢ ᱠᱟᱜ ᱠᱚᱣᱟ, ᱢᱮᱱᱠᱷᱟᱱ ᱵᱚᱭᱦᱟ, ᱱᱚᱣᱟ ᱥᱚᱝᱥᱟᱨ ᱨᱮ ᱢᱟᱱᱣᱟ ᱦᱟᱡᱟᱨ ᱜᱚᱴᱮᱱ ᱨᱩᱯ ᱠᱚ ᱩᱫᱩᱜ ᱮᱫᱟ᱾ ᱵᱚᱭᱦᱟ, ᱱᱚᱣᱟ ᱥᱚᱝᱥᱟᱨ ᱨᱮ ᱟᱢ ᱟᱹᱰᱤ ᱢᱟᱨᱟᱝ ᱠᱟᱹᱢᱤᱢ ᱢᱮᱱ ᱠᱟᱜᱼᱟ, ᱢᱮᱱᱠᱷᱟᱱ ᱟᱢᱟᱜ ᱢᱚᱱᱮᱭ ᱢᱮᱱᱫᱟ, ᱠᱟᱹᱢᱤ ᱫᱟᱲᱮᱭᱟᱜ ᱟᱹᱧ ᱥᱮ ᱵᱟᱹᱧ ᱠᱟᱹᱢᱤ ᱫᱟᱲᱮᱭᱟᱜᱼᱟ, ᱡᱩᱛ ᱦᱚᱪᱚᱭᱟᱹᱧ ᱥᱮ ᱵᱟᱹᱧ ᱡᱩᱛ ᱦᱚᱪᱚᱭᱟ, ᱯᱟᱥᱮᱡ ᱤᱧ ᱜᱟᱹᱞᱛᱤ᱾ ᱵᱚᱭᱦᱟ, ᱱᱚᱝᱠᱟ ᱫᱚ ᱟᱢ ᱛᱤᱥ ᱦᱚᱸ ᱟᱞᱚᱢ ᱦᱩᱫᱤᱥᱟ᱾ ᱟᱵᱚ ᱥᱟᱱᱟᱢ ᱦᱚᱲ ᱵᱚᱱ ᱵᱟᱲᱟᱭ ᱜᱮᱭᱟ ᱡᱮ ᱤᱧ ᱫᱚᱧ ᱚᱠᱚᱭ ᱠᱟᱱᱟ ᱟᱨ ᱱᱚᱣᱟ ᱥᱚᱝᱥᱟᱨ ᱨᱮ ᱪᱮᱫ ᱞᱟᱹᱜᱤᱫ ᱤᱧ ᱦᱮᱡ ᱠᱟᱱᱟ, ᱢᱮᱱᱠᱷᱟᱱ ᱱᱚᱣᱟ ᱫᱚ ᱵᱟᱵᱚᱱ ᱵᱟᱲᱟᱭᱟ ᱵᱚᱭᱦᱟ ᱡᱮ ᱱᱚᱣᱟ ᱥᱚᱝᱥᱟᱨ ᱨᱮ ᱤᱧ ᱛᱤᱱᱟᱹᱜ ᱢᱟᱨᱟᱝ ᱦᱚᱲᱤᱧ ᱵᱮᱱᱟᱣ ᱫᱟᱲᱮᱭᱟᱜᱼᱟ ᱥᱮ ᱱᱚᱣᱟ ᱥᱚᱝᱥᱟᱨ ᱨᱮ ᱤᱧ ᱛᱤᱱᱟᱹᱜ ᱢᱟᱨᱟᱝᱟᱜ ᱤᱧ ᱠᱟᱹᱢᱤ ᱫᱟᱲᱮᱭᱟᱜᱼᱟ᱾ ᱵᱚᱭᱦᱟ, ᱟᱢ ᱫᱚ ᱢᱤᱫᱴᱮᱱ ᱦᱤᱨᱳ ᱠᱟᱱᱟᱢ ᱟᱨ ᱱᱚᱣᱟ ᱥᱚᱝᱥᱟᱨ ᱫᱚ ᱢᱤᱫᱴᱮᱱ ᱥᱴᱮᱡᱽ ᱠᱟᱱᱟ᱾ ᱱᱚᱣᱟ ᱥᱴᱮᱡᱽ ᱨᱮ ᱵᱚᱭᱦᱟ ᱟᱢ ᱪᱮᱫ ᱠᱚᱢ ᱩᱫᱩᱜ ᱫᱟᱲᱮᱭᱟᱜᱼᱟ, ᱪᱮᱫ ᱠᱚᱢ ᱪᱤᱠᱟ ᱫᱟᱲᱮᱭᱟᱜᱼᱟ, ᱚᱱᱟ ᱫᱚ ᱟᱢ ᱜᱮᱢ ᱵᱟᱲᱟᱭᱟ᱾ ᱵᱚᱭᱦᱟ, ᱡᱩᱫᱤ ᱮᱴᱟᱜ ᱦᱚᱲ ᱵᱷᱚᱨᱥᱟ ᱨᱮᱢ ᱛᱟᱦᱮᱱᱟ, ᱛᱚᱵᱮ ᱠᱷᱟᱱ ᱱᱚᱣᱟ ᱥᱚᱝᱥᱟᱨ ᱨᱮ ᱫᱩᱠ ᱟᱨ ᱛᱟᱠᱞᱤᱯ ᱫᱚᱢ ᱧᱟᱢ ᱜᱮᱭᱟ᱾ ᱪᱮᱫᱟᱜ ᱥᱮ ᱮᱱᱛᱮ ᱱᱚᱣᱟ ᱥᱚᱝᱥᱟᱨ ᱨᱮᱱ ᱦᱚᱲ ᱡᱟᱭᱡᱩᱜᱽ ᱫᱚ ᱟᱢ ᱫᱚ ᱵᱟᱠᱚ ᱜᱚᱲᱚ ᱟᱢᱟ᱾ ᱟᱫᱚ ᱚᱱᱟᱛᱤᱧ ᱢᱮᱱᱟ ᱵᱚᱭᱦᱟ ᱡᱮ ᱟᱢᱟᱜ ᱡᱟᱸᱜᱟ ᱛᱮ ᱛᱤᱸᱜᱩ ᱠᱮᱴᱮᱡᱚᱜ ᱢᱮ, ᱦᱚᱲ ᱵᱷᱚᱨᱥᱟ ᱨᱮᱫᱚ ᱟᱞᱚᱢ ᱴᱮᱦᱟᱸᱴ ᱠᱚᱜᱼᱟ᱾ ᱵᱚᱭᱦᱟ, ᱟᱢᱟᱜ ᱠᱟᱹᱢᱤ ᱧᱮᱞ ᱛᱮᱜᱮ ᱟᱢ ᱠᱚ ᱧᱮᱞ ᱴᱷᱤᱠ ᱢᱮᱭᱟ ᱡᱮ ᱟᱢ ᱫᱚᱢ ᱚᱠᱚᱭ ᱠᱟᱱᱟ, ᱟᱨ ᱵᱟᱝᱠᱷᱟᱱ ᱱᱚᱣᱟ ᱥᱚᱝᱥᱟᱨ ᱨᱮ ᱵᱚᱭᱦᱟ ᱟᱢ ᱞᱮᱠᱟᱱ ᱧᱩᱛᱩᱢᱟᱱ ᱦᱚᱲ ᱟᱭᱢᱟ ᱠᱚ ᱛᱟᱦᱮᱱ ᱠᱟᱱᱟ᱾ ᱡᱮᱢᱚᱱ ᱧᱩᱛ ᱨᱮ ᱫᱤᱣᱟᱹ ᱡᱮᱨᱮᱫ ᱞᱮᱠᱷᱟᱱ ᱵᱚᱭᱦᱟ ᱥᱟᱺᱜᱤᱧ ᱠᱷᱚᱱ ᱧᱮᱞ ᱧᱟᱢᱚᱜᱼᱟ, ᱴᱷᱤᱠ ᱚᱱᱠᱟ ᱜᱮ ᱵᱚᱭᱦᱟ ᱱᱚᱣᱟ ᱥᱚᱝᱥᱟᱨ ᱨᱮ ᱡᱩᱫᱤ ᱢᱚᱡᱟᱜ ᱮᱢ ᱠᱟᱹᱢᱤ ᱞᱮᱠᱷᱟᱱ ᱜᱚᱴᱟ ᱫᱩᱱᱤᱭᱟᱹ ᱨᱮᱱ ᱦᱚᱲ ᱠᱚ ᱧᱮᱞ ᱴᱷᱤᱠ ᱢᱮᱭᱟ᱾ ᱢᱤᱫᱴᱮᱱ ᱠᱩᱲᱤᱭᱟᱜ ᱨᱩᱯ ᱛᱤᱱᱟᱹᱜ ᱢᱚᱡᱽ ᱛᱟᱦᱮᱱᱟ ᱵᱚᱭᱦᱟ, ᱩᱱᱟᱹᱜ ᱜᱮ ᱟᱢ ᱠᱚᱢ ᱩᱢᱤᱫ ᱫᱚᱦᱚᱭ ᱢᱮ ᱡᱮ ᱤᱧ ᱱᱩᱭ ᱴᱷᱮᱱ ᱠᱷᱚᱱ ᱥᱟᱹᱨᱤ ᱫᱩᱞᱟᱹᱲᱤᱧ ᱧᱟᱢᱟ᱾ ᱪᱮᱫᱟᱜ ᱥᱮ ᱛᱮ ᱠᱚᱲᱟ ᱫᱚ ᱩᱱᱤ ᱠᱩᱲᱤᱭᱟᱜ ᱨᱩᱯ ᱠᱚ ᱠᱩᱥᱤᱭᱟᱜᱼᱟ, ᱜᱩᱱ ᱫᱚ ᱵᱟᱠᱚ ᱧᱮᱞ ᱛᱟᱭᱟ, ᱢᱚᱡᱽ ᱜᱮᱛᱟᱭ ᱥᱮ ᱵᱟᱹᱲᱤᱡ ᱜᱮᱛᱟᱭᱟ᱾ ᱟᱨ ᱱᱚᱣᱟ ᱥᱚᱝᱥᱟᱨ ᱨᱮ ᱵᱚᱭᱦᱟ ᱨᱩᱯ ᱫᱚ ᱡᱟᱭᱡᱩᱜᱽ ᱢᱚᱡᱽ ᱫᱚ ᱵᱟᱝ ᱛᱟᱦᱮᱱᱟ᱾ ᱟᱫᱚ ᱚᱱᱟᱛᱤᱧ ᱢᱮᱱᱟ ᱵᱚᱭᱦᱟ ᱡᱚᱱᱚ, ᱥᱚᱝᱥᱟᱨ ᱨᱮ ᱟᱞᱚᱢ ᱫᱩᱲᱩᱵ ᱛᱷᱤᱨ ᱠᱚᱜᱼᱟ ᱵᱚᱭᱦᱟ ᱫᱷᱤᱨᱤ ᱞᱮᱠᱟ, ᱟᱞᱚᱢ ᱫᱩᱲᱩᱵ ᱛᱷᱤᱨ ᱠᱚᱜᱼᱟ ᱵᱚᱭᱦᱟ ᱫᱷᱤᱨᱤ ᱞᱮᱠᱟ᱾ ᱵᱚᱭᱦᱟ, ᱱᱚᱣᱟ ᱥᱚᱝᱥᱟᱨ ᱨᱮᱵᱚᱱ ᱦᱮᱡ ᱟᱠᱟᱱᱟ ᱯᱮ ᱯᱩᱱ ᱫᱤᱱ ᱞᱟᱹᱜᱤᱫ ᱯᱮᱲᱟ ᱦᱤᱨᱤ ᱞᱮᱠᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾